ᱵᱟᱝᱢᱟ ᱢᱤᱫ ᱦᱚᱲ ᱜᱮ ᱚᱞ ᱟᱠᱟᱫ ᱛᱟᱯᱮᱭᱟᱭ, ᱥᱮ ᱱᱩᱠᱩ 40 ᱡᱚᱱ ᱢᱚᱫᱽᱫᱷᱮ ᱨᱮ ᱮᱱᱦᱚᱸ ᱩᱱᱠᱩ ᱜᱮᱠᱚ ᱚᱞ ᱟᱠᱟᱫ᱾ ᱥᱟᱱᱟᱢ ᱠᱚ ᱡᱤᱥᱩ ᱢᱟᱨᱟᱝ ᱡᱤᱥᱩ ᱢᱮᱛᱟᱢ ᱠᱟᱱ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚ ᱟᱛᱟᱝ ᱫᱟᱨᱟᱢ ᱯᱮ ᱠᱟᱱᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳᱧ ᱟᱹᱜᱩ ᱟᱠᱟᱫᱟ, ᱟᱨ ᱚᱱᱟ ᱫᱚ ᱨᱤᱯᱞᱟᱭ ᱵᱷᱤᱰᱤᱭᱳ ᱜᱮ᱾ ᱪᱟᱞᱟᱣ ᱫᱤᱱ ᱯᱟᱨᱚᱢ ᱠᱷᱚᱱ ᱨᱤᱯᱞᱟᱭ ᱮᱢᱚᱜ ᱛᱮᱜᱮ ᱢᱮᱱᱟᱜᱼᱟ, ᱟᱨ ᱱᱤᱛ ᱦᱚᱸ ᱮᱢᱚᱜ ᱵᱷᱮᱫ ᱨᱮᱜᱮ ᱢᱮᱱᱟᱜᱼᱟ᱾ ᱢᱮᱱᱠᱷᱟᱱ ᱡᱟᱦᱟᱸᱭ ᱫᱚᱵᱚᱱ ᱢᱮᱛᱟᱭ ᱠᱟᱱ ᱥᱮᱸᱜᱮᱞ ᱡᱚᱦᱟᱨ ᱭᱩᱴᱩᱵᱽ ᱪᱮᱱᱮᱞ, ᱟᱫᱚ ᱩᱱᱤ ᱨᱤᱯᱞᱟᱭ ᱮᱢᱟᱭ ᱞᱟᱹᱜᱤᱫ ᱛᱮ ᱤᱧ ᱫᱚᱧ ᱥᱟᱯᱲᱟᱣ ᱟᱠᱟᱱᱟ᱾ ᱫᱮᱞᱟ ᱚᱱᱟ ᱨᱤᱯᱞᱟᱭ ᱵᱚᱱ ᱟᱸᱡᱚᱢᱟ᱾ ᱱᱚᱣᱟ ᱵᱷᱤᱰᱤᱭᱳ ᱨᱮ ᱡᱩᱫᱤ ᱡᱟᱦᱟᱸᱭ ᱜᱮᱵᱚᱱ ᱧᱮᱞᱮᱫ ᱠᱟᱱᱟ, ᱫᱟᱭᱟ ᱠᱟᱛᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞ ᱞᱟᱹᱜᱤᱫ ᱵᱚᱱ ᱪᱮᱥᱴᱟᱭ ᱢᱟ, ᱟᱨ ᱵᱟᱝᱠᱷᱟᱱ ᱵᱚᱱ ᱵᱩᱡᱷᱟᱹᱣ ᱫᱟᱲᱮᱭᱟᱜᱼᱟ ᱪᱮᱫ ᱵᱟᱵᱚᱛ ᱨᱮ ᱵᱷᱤᱰᱤᱭᱳ ᱵᱮᱱᱟᱣ ᱠᱟᱱᱟ ᱥᱮ ᱟᱯᱞᱳᱰᱚᱜ ᱠᱟᱱᱟ ᱢᱮᱱᱛᱮ᱾ ᱫᱮᱞᱟ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱚᱨᱤᱡᱤᱱᱟᱞ ᱠᱷᱨᱤᱥᱴᱟᱱ ᱠᱟᱱᱟ ᱠᱚ, ᱩᱱᱠᱩᱣᱟᱜ ᱵᱟᱭᱵᱮᱞ ᱨᱮᱫᱚ ᱵᱟᱝ ᱚᱞ ᱠᱟᱱᱟ ᱫᱟᱸᱥᱟᱭ ᱮᱱᱮᱡ ᱫᱚ᱾ ᱡᱟᱦᱟᱸᱭ ᱰᱩᱯᱞᱤᱠᱮᱴ ᱥᱟᱱᱛᱟᱲ ᱠᱟᱱᱟ ᱠᱚ, ᱠᱷᱨᱤᱥᱴᱟᱱ ᱫᱷᱚᱨᱢᱚ ᱠᱚ ᱯᱟᱸᱡᱟᱣ ᱠᱟᱜᱼᱟ, ᱩᱱᱠᱩᱣᱟᱜ ᱨᱮᱜᱮ ᱚᱞ ᱠᱟᱱᱟ᱾ ᱱᱚᱣᱟ ᱫᱚ ᱴᱨᱟᱱᱥᱞᱮᱴ ᱛᱚ ᱠᱟᱛᱮ ᱟᱸᱡᱚᱢ ᱠᱮᱫᱟ ᱵᱚᱱ ᱢᱟᱹᱥᱤ ᱥᱚᱢᱟᱡᱽ ᱨᱮᱱ ᱠᱚ, ᱡᱟᱦᱟᱸᱭ ᱚᱨᱤᱡᱤᱱᱟᱞ ᱥᱟᱱᱛᱟᱲ ᱠᱟᱱᱟ ᱠᱚ, ᱩᱱᱠᱩᱣᱟᱜ ᱵᱟᱭᱵᱮᱞ ᱨᱮᱫᱚ ᱵᱚᱞᱮ ᱫᱟᱸᱥᱟᱭ ᱮᱱᱮᱡ ᱵᱟᱝ ᱚᱞ ᱠᱟᱱᱟ, ᱟᱨ ᱡᱟᱦᱟᱸᱭ ᱰᱩᱯᱞᱤᱠᱮᱴ ᱠᱟᱱᱟ ᱠᱚ, ᱦᱳᱭ, ᱩᱱᱠᱩᱣᱟᱜ ᱵᱟᱭᱵᱮᱞ ᱨᱮᱫᱚ ᱵᱚᱞᱮ ᱫᱟᱸᱥᱟᱭ ᱮᱱᱮᱡ ᱚᱞ ᱠᱟᱱᱟ᱾ ᱟᱫᱚ ᱱᱩᱭ ᱚᱠᱟ ᱴᱷᱮᱡ ᱧᱟᱢ ᱫᱟᱲᱮᱭᱟᱜ ᱠᱟᱱᱟ, ᱚᱠᱟ ᱴᱷᱮᱡ ᱥᱟᱹᱵᱩᱛ ᱫᱟᱲᱮᱭᱟᱜ ᱠᱟᱱᱟ ᱡᱮ ᱚᱱᱟ ᱚᱨᱤᱡᱤᱱᱟᱞ ᱵᱟᱭᱵᱮᱞ ᱟᱨ ᱰᱩᱯᱞᱤᱠᱮᱴ ᱵᱟᱭᱵᱮᱞ ᱵᱟᱱᱟᱨ ᱩᱰᱩᱠᱟ ᱟᱨ ᱟᱞᱮᱢ ᱞᱟᱹᱭ ᱵᱩᱡᱷᱟᱹᱣ ᱞᱮᱭᱟ᱾ ᱚᱨᱤᱡᱤᱱᱟᱞ ᱵᱟᱭᱵᱮᱞ ᱟᱨ ᱰᱩᱯᱞᱤᱠᱮᱴ ᱵᱟᱵᱚᱛ ᱨᱮ ᱟᱢᱮᱢ ᱯᱟᱲᱦᱟᱣ ᱠᱟᱛᱮᱢ ᱨᱚᱲ ᱟᱸᱡᱚᱢ ᱟᱞᱮᱭᱟ, ᱛᱚᱵᱮ ᱥᱮ ᱞᱮ ᱵᱟᱰᱟᱭᱟ ᱡᱮ ᱚᱨᱤᱡᱤᱱᱟᱞ ᱥᱮ ᱰᱩᱯᱞᱤᱠᱮᱴ ᱵᱟᱭᱵᱮᱞ ᱠᱟᱱᱟ᱾ ᱟᱨ ᱟᱞᱮ ᱫᱚ ᱱᱤᱛᱚᱜ ᱫᱚ ᱮᱱᱛᱮ ᱟᱢᱟᱜ ᱨᱚᱲ ᱞᱮᱠᱟᱛᱮ ᱡᱟ ᱵᱩᱡᱷᱟᱹᱜ ᱠᱟᱱᱟ ᱡᱮ ᱟᱞᱮ ᱫᱚᱞᱮ ᱰᱩᱯᱞᱤᱠᱮᱴ ᱜᱮᱭᱟ ᱵᱟᱝ, ᱟᱨ ᱡᱚᱛᱚ ᱱᱤᱛᱚᱜ ᱫᱚ ᱛᱤᱱᱟᱹᱜ ᱤᱥᱟᱹᱭ ᱢᱮᱱᱟᱜ ᱞᱮᱭᱟ ᱡᱚᱛᱚ ᱦᱚᱲ ᱜᱮᱞᱮ ᱰᱩᱯᱞᱤᱠᱮᱴ ᱜᱮᱭᱟ ᱵᱟᱝ᱾ ᱟᱫᱚ ᱟᱢ ᱱᱚᱣᱟ ᱟᱢ ᱴᱷᱮᱡ, ᱟᱞᱮ ᱟᱢ ᱴᱷᱮᱱ ᱱᱚᱣᱟ ᱪᱮᱞᱮᱧᱡᱽ ᱛᱟᱦᱮᱱ ᱠᱟᱱᱟ, ᱱᱤᱭᱟᱹ ᱵᱟᱱᱟᱨ ᱵᱟᱭᱵᱮᱞ ᱩᱰᱩᱠ ᱢᱮ, ᱚᱨᱤᱡᱤᱱᱟᱞ ᱟᱨ ᱰᱩᱯᱞᱤᱠᱮᱴ᱾ ᱟᱞᱮ ᱚᱱᱟ ᱞᱮ ᱵᱟᱰᱟᱭᱟ ᱡᱮ ᱚᱠᱟᱴᱟᱜ ᱠᱟᱱᱟ ᱚᱨᱤᱡᱤᱱᱟᱞ ᱟᱨ ᱚᱠᱟᱴᱟᱜ ᱠᱟᱱᱟ ᱰᱩᱯᱞᱤᱠᱮᱴ, ᱟᱨ ᱡᱩᱫᱤ ᱵᱟᱢ ᱩᱰᱩᱠ ᱞᱮᱠᱷᱟᱡ ᱵᱟᱝ, ᱛᱚᱵᱮ ᱴᱷᱤᱠ ᱵᱟᱝ ᱦᱩᱭᱩᱜᱼᱟ᱾ ᱚᱱᱠᱟ ᱡᱟᱦᱟᱸ ᱫᱚ ᱫᱟᱸᱥᱟᱭ ᱥᱮᱨᱮᱧ ᱟᱞᱮᱭᱟᱜ ᱠᱟᱞᱪᱟᱨ ᱦᱚᱸ ᱢᱮᱱᱟᱜᱼᱟ ᱢᱮᱱ ᱠᱟᱛᱮ ᱱᱚᱝᱠᱟ ᱠᱚ ᱚᱞ ᱠᱟᱜᱼᱟ ᱠᱚ, ᱵᱩᱡᱷᱟᱹᱣ ᱠᱮᱫᱟᱢ? ᱚᱱᱟ ᱢᱟ ᱯᱟᱲᱦᱟᱣ ᱟᱸᱡᱚᱢ ᱠᱟᱛᱮ ᱞᱟᱹᱭᱟᱜ ᱢᱮ ᱛᱮ ᱱᱤᱛᱚᱜ ᱮᱢ ᱵᱩᱡᱷᱟᱹᱣ ᱫᱟᱲᱮᱭᱟᱜ ᱠᱟᱱ, ᱢᱮᱱᱠᱷᱟᱱ ᱭᱟ ᱞᱟᱦᱟ ᱛᱮᱱᱟᱜ ᱚᱨᱤᱡᱤᱱᱟᱞ ᱵᱟᱭᱵᱮᱞ ᱭᱟ ᱩᱰᱩᱠ ᱢᱮᱭᱟ, ᱛᱚᱵᱮ ᱥᱮ ᱟᱞᱮ ᱫᱚ ᱚᱱᱟ ᱨᱮᱞᱮ ᱧᱟᱢᱟ ᱡᱮ ᱚᱞ ᱢᱮᱱᱟᱜ ᱥᱮ ᱵᱟᱹᱱᱩᱜᱼᱟ᱾ ᱱᱚᱣᱟ ᱵᱟᱭᱵᱮᱞ ᱨᱮᱭᱟᱜ ᱞᱟᱦᱟ ᱛᱮᱱᱟᱜ ᱵᱟᱭᱵᱮᱞ ᱩᱰᱩᱠ ᱢᱮ, ᱚᱱᱟ ᱞᱮᱠᱟᱛᱮ ᱟᱞᱮ ᱮᱠᱥᱯᱞᱮᱱ ᱞᱮ ᱢᱮ᱾ ᱚᱨᱤᱡᱤᱱᱟᱞ ᱠᱷᱨᱤᱥᱴᱟᱱ ᱠᱟᱱᱟ ᱱᱚᱣᱟ ᱨᱮᱫᱚ᱾ ᱦᱮᱸ, ᱦᱮᱸ, ᱚᱨᱤᱡᱤᱱᱟᱞ ᱠᱷᱨᱤᱥᱴᱟᱱ ᱠᱟᱱ ᱜᱮᱭᱟᱞᱮ᱾ ᱪᱤᱞᱤ ᱛᱚᱵᱮ ᱟᱢ ᱫᱚ ᱚᱨᱤᱡᱤᱱᱟᱞ ᱥᱟᱨᱱᱟ ᱫᱚ ᱵᱟᱝ ᱠᱟᱱᱟ, ᱛᱚᱵᱮ ᱰᱩᱯᱞᱤᱠᱮᱴ ᱥᱟᱨᱱᱟ ᱠᱟᱱᱟᱢ ᱟᱢ ᱫᱚ᱾ ᱵᱟᱲᱟᱭ ᱡᱟᱦᱟᱸᱭ ᱠᱚ ᱱᱩᱠᱩ ᱠᱚ ᱟᱹᱫᱤᱵᱟᱹᱥᱤ ᱥᱟᱱᱛᱟᱞ ᱠᱚ ᱠᱷᱨᱤᱥᱴᱟᱱ ᱟᱠᱟᱱᱟ, ᱱᱩᱠᱩ ᱫᱚ ᱴᱨᱟᱱᱥᱞᱮᱴ ᱥᱚᱢᱚᱭ ᱱᱚᱣᱟ ᱫᱟᱸᱥᱟᱭ ᱮᱱᱮᱡ ᱫᱚ ᱦᱮᱸ ᱛᱮ ᱭᱟ, ᱚᱱᱟ ᱯᱨᱚᱢᱟᱱ ᱩᱫᱩᱜ ᱟᱞᱮ ᱢᱮ, ᱛᱚᱵᱮ ᱥᱮ ᱞᱮ ᱯᱟᱹᱛᱭᱟᱹᱜᱼᱟ ᱡᱮ ᱟᱞᱮ ᱫᱚ ᱟᱹᱫᱤᱵᱟᱹᱥᱤ ᱥᱟᱱᱛᱟᱞ ᱠᱚᱞᱮ ᱠᱷᱨᱤᱥᱴᱟᱱ ᱟᱠᱟᱱ ᱫᱚ, ᱡᱮ ᱴᱨᱟᱱᱥᱞᱮᱴ ᱥᱚᱢᱚᱭ ᱱᱚᱣᱟ ᱠᱚᱫᱚ ᱠᱚ ᱚᱞ ᱛᱚᱨᱟᱣ ᱠᱟᱫᱟ, ᱚᱱᱟ ᱨᱮ ᱩᱫᱩᱜ ᱟᱞᱮ ᱢᱮ, ᱛᱚᱵᱮ ᱥᱮ ᱞᱮ ᱵᱩᱡᱷᱟᱹᱣᱟ᱾ ᱚᱞ ᱛᱚᱨᱟᱣ ᱠᱟᱜᱼᱟ, ᱵᱟᱝᱢᱟ ᱵᱚᱞᱮ ᱟᱞᱮᱭᱟᱜ ᱦᱚᱸ ᱠᱟᱞᱪᱟᱨ ᱢᱮᱱᱟᱜᱼᱟ, ᱟᱞᱮᱭᱟᱜ ᱫᱟᱸᱥᱟᱭ ᱮᱱᱮᱡ ᱢᱮᱱᱟᱜᱼᱟ, ᱚᱱᱟ ᱢᱮᱱ ᱦᱮᱸᱭᱟ, ᱦᱮᱸᱭᱟ, ᱱᱚᱣᱟ ᱫᱚ ᱟᱞᱮ ᱠᱚ ᱞᱟᱹᱜᱤᱫ ᱜᱮ ᱚᱞ ᱠᱟᱱᱟ, ᱟᱯᱮ ᱠᱚ ᱞᱟᱹᱜᱤᱫ ᱫᱚ ᱵᱟᱝ᱾ ᱟᱨ ᱱᱩᱠᱩ ᱠᱚ ᱚᱞ ᱦᱚᱴᱚ ᱠᱟᱜ, ᱩᱱᱠᱩ ᱠᱚᱣᱟᱜ ᱧᱩᱛᱩᱢ ᱞᱟᱹᱭ ᱢᱮᱥᱮ᱾ ᱥᱮ ᱚᱠᱚᱭ ᱠᱚ ᱠᱟᱱᱟ ᱠᱚ, ᱟᱨ ᱵᱟᱝᱠᱷᱟᱱ ᱟᱞᱮ ᱪᱤᱠᱟᱹ ᱛᱮᱞᱮ ᱵᱩᱡᱷᱟᱹᱣᱟ ᱡᱮ ᱱᱩᱠᱩ ᱠᱚ ᱚᱞ ᱠᱟᱫᱟ ᱢᱮᱱᱛᱮ? ᱠᱷᱨᱤᱥᱴᱟᱱ ᱫᱷᱚᱨᱢᱚ ᱨᱮᱭᱟᱜ ᱫᱟᱸᱥᱟᱭ ᱮᱱᱮᱡ ᱵᱟᱝ ᱠᱟᱱᱟ ᱟᱨ ᱵᱟᱝ ᱠᱟᱱ ᱛᱟᱠᱚᱣᱟ ᱟᱨ ᱵᱟᱹᱱᱩᱜ ᱛᱟᱠᱚᱣᱟ᱾ ᱫᱟᱸᱥᱟᱭ ᱮᱱᱮᱡ ᱦᱚᱸ ᱵᱟᱹᱱᱩᱜ ᱛᱟᱯᱮᱭᱟ ᱟᱨ ᱵᱟᱹᱱᱩᱜ ᱛᱟᱯᱮᱭᱟ, ᱮᱠᱟᱞ ᱛᱮ ᱵᱟᱹᱱᱩᱜ ᱛᱟᱯᱮᱭᱟ᱾ ᱟᱹᱫᱤᱵᱟᱹᱥᱤ ᱥᱟᱱᱛᱟᱞ ᱠᱚ ᱠᱷᱨᱤᱥᱴᱟᱱ ᱠᱟᱱᱟ, ᱱᱩᱠᱩ ᱠᱚᱫᱚ ᱵᱟᱝᱢᱟ ᱵᱚᱞᱮ ᱟᱠᱚᱣᱟᱜ ᱠᱟᱞᱪᱟᱨ ᱵᱟᱧᱪᱟᱣ ᱞᱟᱹᱜᱤᱫ, ᱟᱠᱚᱣᱟᱜ ᱱᱤᱛᱤ ᱱᱤᱭᱚᱢ ᱵᱟᱧᱪᱟᱣ ᱞᱟᱹᱜᱤᱫ ᱱᱚᱣᱟ ᱫᱚᱠᱚ ᱴᱨᱟᱱᱥᱞᱮᱴ ᱥᱚᱢᱚᱭ ᱠᱚ ᱚᱞ ᱛᱟᱨᱟ ᱞᱮᱫᱟ ᱵᱚᱞᱮ ᱵᱟᱝᱢᱟ ᱟᱠᱚᱣᱟᱜ ᱦᱚᱸ ᱫᱟᱸᱥᱟᱭ ᱮᱱᱮᱡ ᱢᱮᱱᱟᱜᱼᱟ ᱢᱮᱱᱛᱮ ᱱᱚᱝᱠᱟ᱾ ᱦᱮᱸ ᱛᱚ ᱨᱮᱭᱟ, ᱚᱱᱟ ᱛᱮᱢᱟᱧ ᱢᱮᱛᱟᱢ ᱠᱟᱱ, ᱴᱨᱟᱱᱥᱞᱮᱴ ᱥᱚᱢᱚᱭ ᱠᱚ ᱚᱞ ᱦᱚᱴᱚ ᱟᱠᱟᱫ ᱜᱮᱭᱟ᱾ ᱮᱱᱛᱮ ᱱᱚᱣᱟ ᱴᱨᱟᱱᱥᱞᱮᱴ ᱥᱚᱢᱚᱭ ᱫᱚ ᱪᱮᱫ ᱤᱧ ᱢᱮᱛᱟᱢᱟ, ᱮᱱᱛᱮ ᱞᱟᱦᱟ ᱯᱟᱹᱦᱤᱞ ᱚᱫᱷᱤᱠᱟᱨ ᱠᱷᱚᱡ ᱜᱮ ᱢᱮᱱᱟᱜ ᱜᱮᱭᱟ ᱱᱚᱣᱟ ᱫᱚ᱾ ᱮᱱᱛᱮ ᱱᱚᱣᱟ ᱵᱟᱭᱵᱮᱞ ᱫᱚ ᱮᱱᱛᱮ ᱱᱤᱛᱚᱜ ᱟᱜ ᱫᱚ ᱵᱟᱝ ᱠᱟᱱᱟ, ᱮᱱᱛᱮ ᱥᱮᱫᱟᱭ ᱡᱩᱜᱽ ᱨᱮᱠᱚ ᱚᱞ ᱠᱟᱫᱟ ᱟᱨ ᱚᱱᱟ ᱜᱮ ᱱᱤᱛ ᱫᱚᱞᱮ ᱵᱮᱵᱚᱦᱟᱨ ᱫᱟ ᱟᱨ ᱚᱱᱟ ᱜᱮ ᱡᱚᱛᱚ ᱜᱷᱟᱨᱚᱸᱡᱽ ᱨᱮ ᱢᱮᱱᱟᱜᱼᱟ ᱟᱨ ᱚᱱᱟ ᱵᱟᱭᱵᱮᱞ ᱜᱮ ᱱᱤᱛᱚᱜ ᱫᱚ ᱵᱟᱝ ᱵᱚᱫᱚᱞᱟ ᱟᱨ ᱵᱟᱝ ᱵᱚᱫᱚᱞᱚᱜᱼᱟ᱾ ᱱᱤᱭᱟᱹ ᱜᱮ ᱛᱟᱦᱮᱱᱟ ᱡᱩᱜᱽ ᱪᱮᱛᱟᱱ ᱡᱩᱜᱽ ᱦᱟᱹᱵᱤᱡ᱾ ᱱᱩᱠᱩ ᱠᱚᱣᱟᱜ ᱫᱚ ᱫᱟᱸᱥᱟᱭ ᱮᱱᱮᱡ ᱵᱟᱹᱱᱩᱜᱼᱟ᱾ ᱱᱚᱣᱟ ᱫᱚ ᱪᱮᱫ ᱢᱮᱱ ᱫᱟᱭᱟ? ᱢᱮᱱ ᱢᱮ, ᱟᱞᱮ ᱠᱚᱣᱟᱜ ᱫᱟᱸᱥᱟᱭ ᱮᱱᱮᱡ ᱢᱮᱱᱟᱜ ᱜᱮᱭᱟ, ᱟᱹᱰᱤ ᱫᱤᱱ ᱠᱷᱚᱡ ᱞᱮ ᱮᱱᱮᱡ ᱦᱤᱡᱩᱜ ᱠᱟᱱᱟ, ᱱᱤᱛ ᱠᱷᱚᱱᱟᱜ ᱫᱚ ᱵᱟᱝ ᱠᱟᱱᱟᱞᱮ, ᱟᱹᱰᱤ ᱫᱤᱱ ᱠᱷᱚᱡ ᱜᱮ᱾ ᱪᱮᱫᱟᱜ ᱥᱮ ᱵᱟᱢ ᱵᱩᱡᱷᱟᱹᱣ ᱫᱟᱭᱟ ᱟᱢ ᱫᱚ? ᱪᱮᱫᱟᱜ ᱵᱟᱢ ᱵᱩᱡᱷᱟᱹᱣ ᱫᱟᱭᱟ? ᱟᱞᱮ ᱫᱚ ᱟᱹᱰᱤ ᱫᱤᱱ ᱠᱷᱚᱡ ᱜᱮᱞᱮ ᱮᱱᱮᱡ ᱦᱤᱡᱩᱜ ᱠᱟᱱᱟ ᱟᱨ ᱱᱤᱛ ᱠᱷᱚᱱᱟᱜ ᱫᱚᱞᱮ ᱵᱟᱝ ᱠᱟᱱᱟ᱾ ᱮᱱᱛᱮ ᱟᱞᱮ ᱢᱚᱛᱚᱡ ᱫᱚ ᱵᱟᱝ, ᱟᱨᱦᱚᱸ ᱢᱮᱱᱟᱜ ᱠᱚᱣᱟ, ᱢᱮᱱᱠᱷᱟᱱ ᱟᱞᱮ ᱥᱟᱱᱛᱟᱞ ᱠᱷᱨᱤᱥᱴᱟᱱ ᱜᱮ, ᱢᱮᱱᱠᱷᱟᱱ ᱟᱞᱮᱭᱟᱜ ᱮᱱᱮᱡ ᱢᱮᱱᱟᱜ ᱜᱮᱭᱟ, ᱮᱱᱛᱮ ᱟᱞᱮᱭᱟᱜ ᱥᱚᱢᱟᱡᱽ ᱢᱮᱱᱟᱜ ᱜᱮᱭᱟ, ᱚᱱᱟ ᱢᱮᱱ ᱠᱟᱛᱮ ᱟᱞᱮᱭᱟᱜ ᱮᱱᱮᱡ ᱢᱮᱱᱟᱜ ᱛᱟᱞᱮᱭᱟ, ᱫᱟᱸᱥᱟᱭ ᱮᱱᱮᱡ᱾ ᱢᱤᱫ ᱜᱮ ᱚᱞ ᱟᱠᱟᱱ ᱛᱟᱯᱮ ᱠᱷᱟᱡ ᱪᱤᱠᱟᱛᱮ ᱛᱟᱦᱚᱞᱮ ᱵᱷᱮᱜᱟᱨᱚᱜ ᱠᱟᱱ ᱛᱟᱯᱮᱭᱟ? ᱪᱤᱠᱟᱛᱮ ᱟᱯᱮ ᱫᱚᱯᱮ ᱫᱟᱸᱥᱟᱭᱚᱜ ᱠᱟᱱᱟ ᱟᱨ ᱪᱤᱠᱟᱛᱮ ᱩᱱᱠᱩ ᱫᱚ ᱵᱟᱠᱚ ᱫᱟᱸᱥᱟᱭᱚᱜ ᱠᱟᱱᱟ? ᱩᱱᱠᱩ ᱦᱚᱸ ᱢᱟ ᱫᱟᱸᱥᱟᱭᱚᱜ ᱞᱟᱹᱠᱛᱤᱜ ᱠᱟᱱᱟ᱾ ᱩᱱᱠᱩ ᱫᱚᱠᱚ ᱮᱴᱟᱜ ᱡᱟᱹᱛ ᱠᱟᱱᱟ, ᱚᱱᱟᱛᱮ ᱩᱱᱠᱩ ᱫᱚᱠᱚ ᱫᱟᱸᱥᱟᱭ ᱥᱮ ᱪᱮᱫ? ᱦᱮᱸ? ᱟᱞᱮ ᱠᱷᱨᱤᱥᱴᱟᱱ ᱠᱚᱜᱮ ᱞᱮ ᱫᱟᱸᱥᱟᱭᱟ᱾ ᱮᱱᱛᱮ ᱟᱞᱮᱭᱟᱜ ᱫᱚᱝ, ᱞᱟᱜᱽᱬᱮ, ᱵᱟᱦᱟ, ᱥᱚᱨᱦᱟᱭ, ᱰᱟᱱᱴᱟ, ᱜᱩᱸᱡᱟᱹᱨ, ᱢᱟᱴᱣᱟᱨ, ᱨᱤᱸᱡᱟᱹ, ᱦᱩᱲᱩ ᱨᱚᱦᱚᱭ, ᱠᱷᱮᱧᱪᱮᱨ, ᱡᱚᱛᱚ ᱨᱟᱹᱲ ᱢᱮᱱᱟᱜ ᱛᱟᱞᱮᱭᱟ᱾ ᱚᱱᱟᱛᱮ ᱟᱞᱮ ᱥᱮ ᱡᱟᱦᱟᱱᱟᱜ ᱥᱮᱨᱮᱧ ᱨᱮᱭᱟᱜ ᱜᱮ ᱟᱞᱮ ᱵᱷᱟᱜᱽ ᱵᱷᱟᱜᱽ ᱢᱮᱱᱟᱜ ᱛᱟᱞᱮᱭᱟ᱾ ᱵᱟᱭᱵᱮᱞ ᱢᱤᱫᱴᱮᱡ ᱜᱮᱛᱟᱞᱮᱭᱟ, ᱢᱮᱱᱠᱷᱟᱱ ᱥᱚᱢᱟᱡᱽ ᱵᱷᱮᱜᱟᱨ ᱜᱮᱭᱟ᱾ ᱟᱨ ᱥᱚᱢᱟᱡᱽ ᱞᱮᱠᱟ ᱛᱮᱜᱮ ᱟᱞᱮ ᱫᱚ, ᱟᱞᱮᱭᱟᱜ ᱠᱷᱨᱤᱥᱴᱟᱱ ᱥᱚᱢᱟᱡᱽ ᱵᱷᱮᱜᱟᱨ ᱜᱮᱭᱟ, ᱟᱯᱟᱱ ᱟᱹᱯᱤᱱ ᱥᱚᱢᱟᱡᱽ ᱵᱷᱮᱜᱟᱨ ᱜᱮᱛᱮ, ᱮᱱᱛᱮ ᱟᱞᱮ ᱫᱚ ᱥᱚᱢᱟᱡᱽ ᱞᱮᱠᱟᱛᱮ ᱟᱨ ᱱᱚᱣᱟ ᱫᱚ ᱵᱟᱭᱵᱮᱞ ᱨᱮ ᱡᱚᱲᱟᱣ ᱜᱮᱭᱟ ᱱᱚᱣᱟ ᱥᱚᱢᱟᱡᱽ ᱫᱚ, ᱵᱩᱡᱷᱟᱹᱣ? ᱚᱱᱟ ᱞᱮᱠᱟᱛᱮ ᱟᱞᱮ ᱫᱚᱞᱮ ᱫᱟᱸᱥᱟᱭᱚᱜ ᱠᱟᱱᱟ᱾ ᱵᱟᱝᱢᱟ ᱢᱤᱫ ᱦᱚᱲ ᱜᱮ ᱚᱞ ᱠᱟᱜ ᱛᱟᱯᱮᱭᱟᱭ ᱥᱮ ᱱᱩᱠᱩ 40 ᱡᱚᱱ ᱢᱚᱫᱽᱫᱷᱮ ᱨᱮ ᱮᱱᱦᱚᱸ ᱩᱱᱠᱩ ᱜᱮᱠᱚ ᱚᱞ ᱠᱟᱜᱼᱟ, ᱩᱱᱠᱩ ᱢᱟ ᱥᱟᱱᱛᱟᱞ ᱢᱟ ᱵᱟᱠᱚ ᱛᱟᱦᱮᱸ᱾ ᱜᱷᱟᱱᱮ ᱫᱚᱢ ᱜᱟᱞᱢᱟᱨᱟᱜ ᱠᱟᱱᱟ ᱢᱤᱫ ᱦᱚᱲ ᱟᱨ ᱜᱷᱟᱱᱮ ᱫᱚᱢ ᱜᱟᱞᱢᱟᱨᱟᱜ ᱠᱟᱱᱟ 40 ᱡᱚᱱ᱾ ᱚᱠᱟ ᱞᱮᱠᱟᱱ ᱠᱟᱛᱷᱟᱢ ᱨᱚᱲ ᱩᱰᱩᱠᱮᱫ ᱠᱟᱱᱟ ᱭᱟ? ᱟᱨ ᱜᱷᱟᱱᱮ ᱫᱚᱢ ᱞᱟᱹᱭᱮᱫ ᱠᱟᱱᱟ ᱡᱮ ᱱᱩᱠᱩ ᱫᱚ ᱥᱟᱱᱛᱟᱞ ᱵᱟᱠᱚ ᱛᱟᱦᱮᱸ ᱠᱟᱱᱟ᱾ ᱟᱨᱮ, ᱚᱠᱟ ᱞᱮᱠᱟᱱ ᱵᱷᱟᱥᱚᱱ ᱭᱟ? ᱛᱚ ᱟᱸᱡᱚᱢ ᱞᱟᱹᱜᱤᱫ ᱠᱩᱨᱩᱢᱩᱴᱩᱭ ᱢᱮ᱾ ᱮᱱᱛᱮ ᱟᱵᱚ ᱥᱟᱱᱛᱟᱞ ᱡᱟᱹᱛ ᱫᱚ ᱱᱩᱠᱩ ᱡᱤᱦᱩᱫᱤ ᱡᱟᱹᱛ ᱠᱷᱚᱡ ᱜᱮᱵᱚᱱ ᱦᱟᱹᱴᱤᱧ ᱦᱚᱪᱚ ᱠᱟᱱᱟ᱾ ᱮᱱᱛᱮ ᱞᱟᱦᱟ ᱫᱚ ᱥᱟᱱᱛᱟᱞ ᱡᱟᱹᱛ ᱫᱚ ᱵᱟᱠᱚ ᱛᱟᱦᱮᱸ ᱠᱟᱱᱟ᱾ ᱱᱚᱣᱟ ᱫᱷᱩᱲᱤ ᱫᱷᱟᱹᱨᱛᱤ ᱟᱹᱣᱨᱤ ᱥᱤᱨᱡᱟᱹᱣ ᱨᱮᱫᱚ ᱪᱤᱞᱤ ᱛᱟᱦᱮᱸ ᱠᱟᱱᱟ? ᱮᱠᱷᱮᱱ ᱜᱮ ᱱᱩᱠᱤᱱ ᱟᱫᱟᱢ ᱟᱨ ᱦᱟᱣᱟ ᱠᱷᱚᱱ ᱜᱮᱵᱚᱱ ᱦᱩᱭ ᱠᱟᱱᱟ᱾ ᱟᱨ ᱩᱱᱠᱤᱱ ᱟᱫᱟᱢ ᱟᱨ ᱦᱟᱣᱟ ᱫᱚ ᱚᱠᱚᱭ ᱠᱤᱱ ᱛᱟᱦᱮᱸ ᱠᱟᱱᱟ? ᱩᱱᱠᱤᱱ ᱟᱫᱟᱢ ᱟᱨ ᱦᱟᱣᱟ ᱫᱚ ᱡᱤᱦᱩᱫᱤ ᱡᱟᱹᱛ ᱠᱤᱱ ᱛᱟᱦᱮᱸ ᱠᱟᱱᱟ᱾ ᱟᱨ ᱡᱤᱦᱩᱫᱤ ᱡᱟᱹᱛ ᱠᱚ ᱵᱟᱲᱦᱟᱣᱱᱟ ᱟᱨ ᱡᱚᱵ ᱛᱚᱵ ᱡᱤᱥᱩ ᱢᱟᱹᱥᱤ ᱜᱚᱡ ᱠᱚ ᱠᱷᱚᱱ ᱵᱮᱨᱮᱫ ᱠᱟᱛᱮ ᱥᱮᱨᱢᱟ ᱛᱮ ᱨᱟᱠᱟᱵ ᱪᱟᱞᱟᱣᱱᱟ, ᱩᱱ ᱥᱚᱢᱚᱭ ᱡᱤᱥᱩ ᱢᱟᱹᱥᱤ ᱫᱚ ᱫᱚ ᱥᱚᱱᱚᱛ ᱟᱛᱢᱟᱭ ᱠᱩᱞ ᱠᱮᱫᱮᱭᱟ ᱟᱨ ᱩᱱᱠᱩ 12 ᱡᱤᱥᱩ ᱨᱮᱱ ᱪᱮᱞᱟ 12 ᱠᱚ ᱴᱷᱮᱱᱮ ᱠᱩᱞ ᱠᱮᱫᱮᱭᱟ ᱟᱨ ᱚᱸᱰᱮ ᱵᱚᱨᱫᱟᱱᱮ ᱮᱢᱟᱜ ᱠᱚᱣᱟ ᱟᱨ ᱥᱮ ᱢᱤᱢᱤᱫ ᱵᱷᱟᱥᱟ ᱠᱚ ᱨᱚᱲ ᱞᱟᱹᱜᱤᱫ ᱮᱢᱟᱜ ᱠᱚᱣᱟ ᱟᱨ ᱢᱤᱢᱤᱫ ᱚᱸᱰᱮ ᱠᱷᱚᱡ ᱜᱮ ᱡᱟᱹᱛ ᱫᱚᱵᱚᱱ ᱦᱟᱹᱴᱤᱧ ᱠᱟᱱᱟ, ᱢᱮᱛᱟᱜ ᱢᱮ ᱥᱟᱱᱛᱟᱞ ᱡᱟᱹᱛ᱾ ᱪᱮᱠᱟᱛᱮ ᱩᱱᱠᱩ ᱫᱚᱠᱚ ᱞᱟᱹᱭ ᱫᱟᱲᱮᱭᱟᱫᱟ ᱡᱮ ᱱᱚᱣᱟ ᱥᱟᱱᱛᱟᱞᱟᱜ ᱠᱟᱞᱪᱟᱨ ᱨᱮᱱᱟᱜ ᱫᱚ ᱱᱚᱝᱠᱟ ᱠᱟᱱ ᱛᱟᱠᱚᱣᱟ, ᱫᱟᱸᱥᱟᱭ ᱮᱱᱮᱡ ᱫᱚ ᱱᱚᱝᱠᱟ ᱵᱚᱱ ᱚᱠᱟᱴᱟᱜ ᱫᱚ ᱱᱤᱛᱚᱜ ᱥᱚᱢᱟᱡᱽ ᱵᱟᱵᱚᱛ ᱨᱮ ᱜᱟᱞᱢᱟᱨᱟᱣ ᱠᱟᱱ, ᱱᱚᱣᱟ ᱥᱚᱢᱟᱡᱽ ᱫᱚ ᱮᱱᱛᱮ ᱤᱥᱚᱨ ᱵᱟᱵᱟᱭ ᱵᱷᱚᱨ ᱠᱟᱣᱫᱟ᱾ ᱵᱟᱭᱵᱮᱞ ᱨᱮ ᱯᱟᱲᱦᱟᱣ ᱞᱮᱠᱷᱟᱡ ᱧᱟᱢᱚᱜᱚᱜᱼᱟ ᱡᱮ ᱤᱥᱚᱨ ᱵᱟᱵᱟ ᱥᱚᱢᱟᱡᱽ ᱮ ᱵᱷᱚᱨ ᱠᱟᱣᱫᱟ ᱟᱨ ᱡᱚᱛᱚ ᱥᱚᱝᱥᱛᱷᱟ ᱨᱮᱱ ᱜᱮ ᱫᱚ ᱟᱯᱟᱱ ᱟᱹᱯᱤᱱ ᱥᱚᱢᱟᱡᱽ ᱢᱮᱱᱟᱜ ᱛᱟᱞᱮᱭᱟ᱾ ᱚᱱᱟ ᱤᱭᱟᱹᱛᱮ ᱟᱞᱮ ᱤᱭᱟᱹᱛᱮ ᱡᱤᱥᱩ ᱨᱮᱱ ᱪᱮᱞᱟ ᱠᱚᱫᱚ ᱠᱚ ᱚᱞ ᱠᱟᱜ ᱛᱮ ᱤᱥᱚᱨ ᱵᱟᱵᱟ ᱫᱚ ᱱᱚᱣᱟ ᱠᱚ ᱥᱟᱱᱟᱢᱮ ᱵᱷᱚᱨ ᱠᱟᱣᱫᱟ᱾ 40 ᱡᱚᱱ ᱢᱚᱫᱽᱫᱷᱮ ᱨᱮ ᱱᱟᱦᱟᱜ ᱡᱟᱦᱟᱸ ᱫᱚ ᱩᱱᱠᱩ ᱡᱤᱥᱩ ᱨᱮᱱ ᱜᱟᱛᱮ ᱠᱚ ᱛᱟᱦᱮᱸ ᱠᱟᱱᱟ, ᱟᱡ ᱨᱮᱱ ᱪᱮᱞᱟ ᱠᱚ ᱛᱟᱦᱮᱸ ᱠᱟᱱᱟ᱾ ᱛᱚ ᱢᱟᱹᱥᱤ ᱨᱮᱱ ᱵᱚᱭᱦᱟ ᱠᱚ, ᱟᱸᱡᱚᱢ ᱠᱮᱫᱟ ᱵᱚᱱ, ᱡᱤᱥᱩ ᱨᱮᱱ ᱪᱮᱞᱟ ᱫᱚ ᱵᱚᱞᱮ 40 ᱡᱚᱱ ᱠᱚ ᱛᱟᱦᱮᱸ ᱠᱟᱱᱟ᱾ ᱟᱨᱮ ᱚᱠᱟᱨᱮᱢ ᱯᱟᱲᱦᱟᱣ ᱧᱟᱢ ᱠᱮᱫᱟ 40 ᱡᱚᱱ? ᱥᱮ ᱦᱚᱲ ᱠᱚ ᱞᱟᱹᱭ ᱟᱠᱟᱫ ᱢᱮᱭᱟ? ᱟᱨᱮ ᱟᱢ ᱜᱮ ᱠᱷᱩᱫ ᱵᱟᱢ ᱵᱟᱲᱟᱭᱟ ᱟᱨᱮᱢ ᱢᱮᱱ ᱮᱫᱟ ᱡᱮ 40 ᱡᱚᱱ ᱦᱚᱲ ᱠᱚ ᱛᱟᱦᱮᱸ ᱠᱟᱱᱟ, ᱥᱮ ᱡᱤᱥᱩ ᱨᱮᱱ ᱜᱟᱛᱮ ᱫᱚ 40 ᱡᱚᱱ ᱠᱚ ᱛᱟᱦᱮᱸ ᱠᱟᱱᱟ᱾ ᱟᱨ ᱢᱚᱡᱽ ᱛᱮ ᱵᱟᱲᱟᱭ ᱞᱮᱢ ᱭᱟ, ᱛᱚᱵᱮ ᱦᱟᱸᱜ ᱮᱢ ᱞᱟᱹᱭᱟ ᱦᱟᱸᱜ 40 ᱡᱚᱱ ᱠᱚ ᱛᱟᱦᱮᱸ ᱠᱟᱱᱟ ᱢᱮᱱᱛᱮ᱾ ᱢᱮᱱ ᱞᱮᱠᱷᱟᱡ ᱟᱢ ᱛᱮᱦᱚᱸ ᱮᱴᱟᱜ ᱵᱟᱭᱵᱮᱞᱮᱢ ᱚᱞ ᱫᱟᱲᱮᱭᱟᱜᱼᱟ, ᱟᱢ ᱞᱮᱠᱟᱢ ᱚᱞ ᱫᱟᱲᱮᱭᱟᱜᱼᱟ, ᱚᱱᱟ ᱦᱚᱸᱢ ᱫᱟᱲᱮᱭᱟᱜᱼᱟ᱾ ᱢᱟᱹᱥᱤ ᱨᱮᱱ ᱵᱚᱭᱦᱟ, ᱱᱩᱭ ᱦᱚᱲᱮ ᱨᱚᱲ ᱦᱚᱪᱚᱭᱮᱫ ᱠᱟᱱᱟ ᱡᱮ ᱵᱟᱭᱵᱮᱞ ᱟᱢ ᱛᱮᱦᱚᱸᱢ ᱚᱞ ᱫᱟᱲᱮᱭᱟᱜ ᱜᱮᱭᱟ ᱥᱮ ᱟᱢ ᱛᱮᱦᱚᱸᱢ ᱵᱮᱱᱟᱣ ᱫᱟᱲᱮᱭᱟᱜ ᱜᱮᱭᱟ᱾ ᱟᱫᱚ ᱱᱩᱭᱟᱜ ᱠᱟᱛᱷᱟ ᱨᱮ ᱡᱩᱫᱤ ᱚᱱᱠᱟ ᱵᱮᱱᱟᱜ ᱠᱟᱱ ᱠᱷᱟᱡ, ᱛᱚᱵᱮ ᱱᱚᱣᱟ ᱫᱷᱟᱹᱨᱛᱤ ᱨᱮ ᱵᱟᱭᱵᱮᱞ ᱵᱟᱝ ᱥᱟᱦᱚᱵ ᱠᱚᱜᱼᱟ᱾ ᱵᱚᱪᱷᱚᱨ ᱢᱤᱢᱤᱫ ᱜᱚᱴᱮᱡ ᱵᱟᱭᱵᱮᱞ ᱠᱚ ᱵᱮᱱᱟᱣ ᱞᱮᱠᱷᱟᱡ ᱩᱱᱟᱹᱜ ᱵᱚᱪᱷᱚᱨ ᱦᱩᱭᱱᱟ, ᱢᱮᱱᱠᱷᱟᱱ ᱱᱚᱣᱟ ᱫᱷᱟᱹᱨᱛᱤ ᱯᱮᱨᱮᱡ ᱠᱚᱜᱼᱟ᱾ ᱟᱨ ᱩᱱᱠᱩ ᱮᱴᱟᱜ ᱤᱥᱟᱹᱭ ᱦᱮᱱᱟᱜ ᱠᱚ, ᱮᱴᱟᱜ ᱠᱷᱨᱤᱥᱴᱟᱱ ᱦᱮᱱᱟᱜ ᱠᱚ, ᱩᱱᱠᱩ ᱚᱨᱤᱡᱤᱱᱟᱞ ᱫᱚ ᱩᱱᱠᱩ ᱫᱚ ᱪᱮᱫ ᱮᱱᱮᱡ ᱛᱮᱠᱚ ᱵᱟᱧᱪᱟᱣᱱᱟ ᱛᱟᱦᱚᱞᱮ? ᱱᱚᱣᱟ ᱟᱢ ᱤᱧᱮᱢ ᱩᱱᱠᱩ ᱚᱨᱤᱡᱤᱱᱟᱞ ᱤᱥᱟᱹᱭ ᱵᱟᱵᱚᱛ ᱮᱢ ᱨᱚᱲ ᱮᱫᱟ᱾ ᱟᱪᱪᱷᱟ, ᱴᱷᱤᱠ ᱜᱮᱭᱟ, ᱟᱢ ᱩᱱᱠᱩ ᱚᱨᱤᱡᱤᱱᱟᱞ ᱤᱥᱟᱹᱭ ᱵᱟᱵᱚᱛ ᱨᱮᱭᱟᱜ ᱵᱷᱤᱰᱤᱭᱳ ᱟᱹᱜᱩᱣᱟᱹᱧ ᱢᱮᱥᱮ, ᱤᱧ ᱧᱮᱞᱟ, ᱛᱚᱵᱮᱧ ᱢᱮᱱᱟ ᱡᱮ ᱱᱩᱠᱩ ᱫᱚ ᱚᱠᱟᱴᱟᱜ ᱮᱱᱮᱡ ᱛᱮᱠᱚ ᱵᱟᱧᱪᱟᱣ ᱠᱟᱱᱟ ᱢᱮᱱᱛᱮ᱾ ᱟᱫᱚ ᱦᱟᱸᱜ ᱤᱧ ᱞᱟᱹᱭ ᱟᱢᱟ᱾ ᱵᱟᱠᱷᱟᱡ ᱢᱟ ᱩᱱᱠᱩ ᱢᱟᱠᱚ ᱫᱟᱸᱥᱟᱭ ᱠᱚᱜᱼᱟ, ᱩᱱᱠᱩ ᱫᱚ ᱪᱮᱫᱟᱜ ᱛᱚᱵᱮ ᱵᱟᱠᱚ ᱫᱟᱸᱥᱟᱜ ᱠᱟᱱᱟ? ᱟᱯᱮ ᱯᱮ ᱵᱟᱧᱪᱟᱣᱮᱱ ᱠᱷᱟᱡ ᱫᱚ ᱩᱱᱠᱩ ᱫᱚ ᱛᱚᱵᱮ ᱠᱚ ᱜᱚᱡ ᱱᱟᱠᱚ? ᱤᱧ ᱟᱢᱤᱧ ᱢᱮᱛᱟᱢ ᱠᱟᱱᱟ, ᱩᱱᱠᱩᱢ ᱧᱮᱞ ᱞᱮᱫ ᱠᱚᱛᱮ ᱱᱚᱣᱟᱢ ᱨᱚᱲ ᱫᱟᱲᱮᱭᱟᱜ ᱠᱟᱱᱟ? ᱡᱩᱫᱤᱢ ᱧᱮᱞ ᱟᱠᱟᱫ ᱠᱚ ᱠᱷᱟᱡ ᱤᱧ ᱟᱢᱤᱧ ᱞᱟᱹᱭ ᱟᱢᱟ, ᱟᱨ ᱡᱩᱫᱤ ᱵᱟᱢ ᱧᱮᱞ ᱟᱠᱟᱫ ᱠᱚ ᱠᱷᱟᱡ ᱤᱧ ᱵᱟᱹᱧ ᱞᱟᱹᱭ ᱟᱢᱟ᱾ ᱪᱮᱫᱟᱜ ᱮᱱᱛᱮ ᱟᱢ ᱵᱟᱢ ᱵᱩᱡᱷᱟᱹᱣᱟ ᱱᱚᱣᱟ ᱠᱚ ᱠᱟᱛᱷᱟ, ᱟᱨ ᱞᱟᱹᱭ ᱠᱟᱛᱮ ᱨᱮᱦᱚᱸ ᱟᱢ ᱞᱟᱹᱜᱤᱫ ᱫᱚ ᱵᱮᱠᱟᱨ ᱜᱮᱭᱟ᱾ ᱪᱮᱫᱟᱜ ᱛᱮ ᱜᱚᱡ ᱪᱟᱞᱟᱣᱮᱱ ᱦᱚᱲ ᱟᱨ ᱱᱤᱛ ᱟᱞᱮ ᱢᱮᱱᱟᱜ ᱞᱮ, ᱤᱱᱟᱹ ᱜᱮᱞᱮ ᱯᱷᱚᱞᱚᱭᱮᱫᱟ᱾ ᱵᱚᱦᱚᱜ ᱜᱮ ᱵᱟᱹᱲᱤᱡ ᱠᱟᱱ ᱛᱟᱭ ᱫᱚ, ᱫᱷᱚᱨᱚᱢᱮ ᱵᱚᱫᱚᱞ ᱠᱟᱜ ᱛᱟᱢᱟ᱾ ᱛᱤᱱᱟᱹᱜ ᱩᱱᱤᱭᱟᱜ ᱵᱚᱦᱚᱜ ᱵᱟᱹᱲᱤᱡ ᱮᱢ ᱞᱟᱹᱭᱫᱟ, ᱟᱥᱚᱞ ᱠᱟᱛᱷᱟ ᱫᱚ ᱠᱟᱱᱟ ᱠᱟᱱᱟ, ᱢᱮᱱᱠᱷᱟᱱ ᱟᱢ ᱜᱚᱲᱟᱣ ᱛᱮ ᱜᱮ ᱵᱟᱢ ᱜᱚᱲᱟᱜ ᱠᱟᱱᱟ᱾ ᱮᱱᱛᱮ ᱱᱚᱣᱟ ᱫᱚ ᱟᱹᱰᱤ ᱫᱤᱱ ᱠᱷᱚᱡ ᱜᱮ ᱩᱱᱠᱩ ᱫᱚᱠᱚ ᱯᱩᱡᱟᱹ ᱟᱹᱜᱩ ᱟᱠᱟᱫᱟ᱾ ᱡᱚᱵ ᱠᱷᱚᱡ ᱤᱧᱟᱹᱜ ᱠᱟᱞᱪᱟᱨ ᱢᱮᱱᱟᱜ ᱛᱤᱧᱟᱹ, ᱛᱚᱵ ᱠᱷᱚᱡ ᱤᱧ ᱫᱚ ᱥᱟᱨᱱᱟ ᱫᱷᱚᱨᱚᱢ ᱨᱮᱱ ᱦᱚᱲ ᱠᱟᱹᱱᱟᱹᱧ᱾ ᱡᱚᱵ ᱠᱷᱚᱱ ᱤᱧ ᱠᱟᱞᱪᱟᱨ ᱢᱮᱱᱟᱜ ᱛᱤᱧᱟᱹ, ᱛᱚᱵ ᱠᱷᱚᱱ ᱤᱧ ᱠᱷᱨᱤᱥᱴᱟᱱ ᱫᱷᱚᱨᱚᱢ ᱨᱮᱱ ᱦᱚᱲ ᱠᱟᱹᱱᱟᱹᱧ᱾ ᱟᱨ ᱟᱢ ᱫᱚ ᱪᱮᱫᱟᱜ ᱵᱟᱢ ᱵᱩᱡᱷᱟᱹᱣ ᱫᱟ? ᱟᱢ ᱫᱚ ᱡᱟᱱᱣᱟᱨ ᱮᱢ ᱛᱟᱦᱮᱸ ᱠᱟᱱᱟ᱾ ᱡᱟᱱᱣᱟᱨ ᱫᱚᱭᱟ ᱟᱢ ᱜᱮᱢ ᱛᱟᱦᱮᱸ ᱠᱟᱱᱟ᱾ ᱟᱯᱮ ᱢᱟ ᱜᱚᱡ ᱞᱮᱱ ᱠᱷᱟᱡ ᱢᱮᱭᱟ, ᱮᱱᱛᱮ ᱡᱟᱱᱣᱟᱨ ᱠᱚᱨᱮ ᱟᱯᱮᱭᱟᱜ ᱡᱤᱣᱤ ᱢᱟ ᱪᱟᱞᱟᱜ ᱛᱟᱯᱮᱭᱟ, ᱟᱨ ᱡᱤᱣᱤ ᱞᱮᱠᱟᱛᱮ ᱟᱯᱮ ᱢᱟ ᱡᱚᱱᱚᱢ ᱯᱮ ᱦᱟᱛᱟᱣᱟ᱾ ᱚᱱᱟᱛᱮ ᱠᱷᱨᱤᱥᱴᱟᱱ ᱫᱷᱚᱨᱢᱚ ᱫᱚᱢ ᱯᱟᱸᱡᱟᱣ ᱠᱟᱜ, ᱟᱢ ᱫᱚ ᱥᱟᱱᱛᱟᱞᱟᱜ ᱟᱹᱨᱤᱪᱟᱹᱞᱤ ᱠᱟᱞᱪᱟᱨ ᱛᱟᱦᱮᱱ ᱛᱩᱞᱩᱡ ᱮᱴᱟᱜ ᱡᱟᱹᱛᱟᱜ ᱮᱢ ᱯᱟᱸᱡᱟᱭᱮᱫ ᱠᱟᱱ ᱫᱚ, ᱴᱷᱤᱠ ᱜᱮᱭᱟ ᱛᱚᱵᱮ ᱚᱱᱟ ᱫᱚ, ᱦᱟᱸ? ᱟᱢ ᱥᱟᱨᱱᱟ ᱫᱷᱚᱨᱚᱢ ᱯᱟᱸᱡᱟᱣ ᱠᱟᱜ, ᱱᱚᱣᱟ ᱫᱚ ᱮᱱᱛᱮ ᱟᱢᱟᱜ ᱠᱟᱱᱟ? ᱮᱴᱟᱜ ᱫᱷᱚᱨᱚᱢ ᱮᱢ ᱦᱟᱛᱟᱣ ᱠᱟᱜ, ᱱᱚᱣᱟ ᱫᱚ ᱮᱱᱛᱮ ᱥᱟᱱᱛᱟᱞᱟᱜ ᱠᱟᱱᱟ ᱥᱮ ᱪᱮᱫ, ᱦᱟᱸ? ᱟᱨ ᱱᱚᱣᱟ ᱫᱚ ᱴᱷᱤᱠ ᱜᱮᱭᱟ ᱥᱮ ᱪᱮᱫ, ᱦᱟᱸ? ᱟᱵᱚᱣᱟᱜ ᱥᱚᱢᱟᱡᱽ ᱵᱟᱹᱜᱤ ᱠᱟᱛᱮ ᱮᱴᱟᱜ ᱦᱚᱲᱟᱜ ᱥᱚᱢᱟᱡᱽ ᱮᱢ ᱟᱯᱱᱟᱨ ᱟᱠᱟᱫ? ᱟᱢ ᱢᱟᱢ ᱡᱟᱱᱣᱟᱨ ᱠᱟᱱ ᱜᱮᱭᱟ, ᱟᱢ ᱢᱟ ᱦᱚᱲ ᱢᱟᱱᱣᱟ ᱨᱮᱜᱮ ᱵᱟᱢ ᱞᱮᱠᱷᱟ᱾ ᱪᱮ ᱟᱢ ᱦᱚᱸᱢ ᱡᱟᱱᱣᱟᱨ ᱠᱟᱱ ᱜᱮᱭᱟ, ᱟᱢ ᱦᱚᱸ ᱥᱟᱱᱛᱟᱞ ᱡᱟᱹᱛ ᱨᱮᱢᱟ ᱵᱟᱢ ᱞᱮᱠᱷᱟᱣ ᱟᱠᱟᱱ᱾ ᱱᱤᱛᱚᱜ ᱫᱚ ᱢᱳᱵᱟᱭᱤᱞ ᱵᱟᱦᱟ ᱞᱮᱱᱠᱷᱟᱡ ᱫᱚ ᱢᱳᱵᱟᱭᱤᱞ ᱛᱮᱜᱮ ᱠᱚ ᱫᱮᱡ ᱪᱟᱞᱟᱜ ᱠᱟᱱᱟ ᱥᱮ ᱪᱮᱫ ᱟᱣᱩᱴ ᱠᱟᱣᱩᱱᱴᱨᱤ ᱫᱚ? ᱱᱤᱛᱚᱜ ᱫᱚ ᱜᱟᱹᱰᱤ ᱫᱚ ᱵᱟᱝ ᱞᱟᱜᱟᱜ ᱠᱟᱱᱟ ᱥᱮ ᱪᱮᱫ? ᱟᱹᱰᱤ ᱫᱤᱱ ᱪᱚ ᱜᱟᱹᱰᱤ ᱜᱮ ᱛᱟᱦᱮᱸ ᱠᱟᱱᱟ, ᱱᱤᱛ ᱦᱚᱸ ᱜᱟᱹᱰᱤ ᱜᱮ ᱢᱮᱱᱟᱜᱼᱟ᱾ ᱪᱮᱠᱟ ᱢᱳᱵᱟᱭᱤᱞ ᱦᱮᱡ ᱮᱱ ᱛᱮᱜᱮ ᱪᱮᱠᱟ ᱢᱳᱵᱟᱭᱤᱞ ᱛᱮᱜᱮ ᱠᱚ ᱫᱮᱡ ᱪᱟᱞᱟᱜ ᱠᱟᱱᱟ ᱛᱟᱦᱚᱞᱮ ᱪᱚᱴ ᱪᱚᱴ ᱛᱮ? ᱟᱣᱩᱴ ᱠᱟᱱᱴᱨᱤ ᱪᱟᱞᱟᱜ ᱫᱚ ᱢᱳᱵᱟᱭᱤᱞ ᱛᱮᱫᱚ ᱵᱟᱠᱚ ᱪᱟᱞᱟᱜᱼᱟ, ᱜᱟᱹᱰᱤ ᱛᱮᱠᱚ ᱪᱟᱞᱟᱜᱼᱟ᱾ ᱟᱨ ᱟᱢ ᱫᱚ ᱪᱮᱫ ᱢᱳᱵᱟᱭᱤᱞ ᱨᱮ ᱟᱨ ᱜᱟᱹᱰᱤ ᱨᱮᱭᱟᱜ ᱫᱚ ᱨᱚᱲ ᱠᱟᱱᱟ? ᱱᱚᱣᱟ ᱤᱢᱮᱞ ᱟᱭᱰᱤ ᱟᱵᱚ ᱵᱚᱱ ᱪᱟᱞᱟᱣᱮᱫ ᱠᱟᱱ, ᱱᱚᱣᱟ ᱟᱢ ᱜᱮ ᱠᱷᱩᱫ ᱵᱟᱢ ᱵᱟᱲᱟᱭ ᱠᱟᱱᱟ ᱡᱮ ᱱᱚᱣᱟ ᱚᱠᱟᱴᱟᱜ ᱥᱮᱱᱴᱟᱨ ᱨᱮᱭᱟᱜ ᱠᱟᱱᱟ ᱥᱮ ᱚᱠᱟ ᱫᱮᱥ ᱨᱮᱭᱟᱜ ᱠᱟᱱᱟ, ᱚᱠᱟᱴᱟᱜ ᱫᱮᱥ ᱨᱮᱠᱚ ᱵᱮᱱᱟᱣ ᱠᱟᱫᱟ ᱱᱚᱣᱟ ᱫᱚ᱾ ᱱᱚᱣᱟ ᱟᱢ ᱜᱮ ᱢᱟ ᱵᱟᱢ ᱞᱟᱹᱭ ᱫᱟᱲᱮᱭᱟᱜ ᱠᱟᱱᱟ, ᱚᱱᱟ ᱛᱮᱢᱟ ᱤᱧᱮᱢ ᱞᱟᱹᱭ ᱦᱚᱪᱚᱭᱤᱧ ᱠᱟᱱ᱾ ᱦᱳᱭ, ᱟᱢ ᱜᱮ ᱵᱟᱢ ᱞᱟᱹᱭ ᱫᱟᱲᱮᱭᱟᱜ ᱠᱟᱱ ᱟᱨ ᱟᱢ ᱢᱟ ᱵᱚᱞᱮ ᱥᱟᱹᱦᱤ ᱮᱱᱥᱟᱨ ᱮᱢᱚᱜ ᱠᱟᱱᱟᱢ ᱵᱚᱞᱮ᱾ ᱛᱚᱵᱮ ᱱᱚᱣᱟ ᱨᱮᱭᱟᱜ ᱦᱚᱸ ᱞᱟᱹᱭ ᱢᱮᱭᱟ, ᱟᱨ ᱪᱮᱫ ᱟᱢ ᱫᱚ ᱩᱞᱴᱟᱹᱣ ᱫᱮ ᱤᱧ ᱜᱮᱢ ᱠᱩᱞᱤᱭᱮᱫᱤᱧ ᱠᱟᱱᱟ? ᱟᱫᱚ ᱡᱚᱠᱷᱚᱱ ᱱᱚᱣᱟ ᱨᱮᱭᱟᱜ ᱵᱟᱰᱟᱭ ᱥᱟᱱᱟ ᱢᱮᱭᱟ, ᱟᱫᱚ ᱤᱧ ᱤᱧ ᱞᱟᱹᱭ ᱟᱢᱟ, ᱮᱱᱛᱮ ᱟᱢ ᱫᱚ ᱵᱟᱢ ᱞᱟᱹᱭ ᱫᱟᱲᱮᱭᱟᱜᱼᱟ᱾ ᱟᱨ ᱡᱩᱫᱤᱢ ᱞᱟᱹᱭ ᱠᱮᱭᱟ, ᱛᱚᱵᱮᱢ ᱞᱟᱹᱭ ᱠᱤᱧᱟᱹ ᱮᱱᱛᱮ᱾ ᱮᱱᱛᱮ ᱟᱢ ᱥᱮᱫ ᱠᱷᱚᱱ ᱤᱧ ᱟᱸᱡᱚᱢ ᱢᱩᱪᱟᱹᱫ ᱠᱮᱫᱟ, ᱵᱟᱢ ᱞᱟᱹᱭ ᱫᱟᱲᱮᱭᱟᱜᱼᱟ᱾ ᱤᱭᱩᱴᱩᱵᱽ ᱚᱠᱚᱭᱟᱜ ᱠᱟᱱᱟ, ᱚᱠᱟ ᱡᱟᱭᱜᱟ ᱨᱮᱭᱟᱜ ᱠᱟᱱᱟ, ᱟᱨ ᱪᱤᱞᱤ ᱫᱷᱚᱨᱚᱢ ᱨᱮᱱ ᱠᱟᱱᱟ ᱠᱚ, ᱱᱚᱣᱟ ᱨᱮᱭᱟᱜ ᱤᱧ ᱞᱟᱹᱭ ᱟᱢᱟ᱾ ᱟᱨ ᱥᱮ ᱤᱭᱩᱴᱩᱵᱽ ᱨᱮᱱ ᱢᱟᱹᱞᱤᱠᱟᱜ ᱧᱩᱛᱩᱢ ᱦᱚᱸᱧ ᱞᱟᱹᱭ ᱟᱢᱟ᱾ ᱟᱨ ᱤᱭᱩᱴᱩᱵᱽ ᱨᱮᱱ ᱢᱟᱹᱞᱤᱠ ᱫᱚ ᱚᱠᱚᱭ ᱠᱟᱱᱟ ᱠᱚ ᱥᱮ ᱚᱠᱚᱭ ᱠᱟᱱᱟ ᱠᱤᱱ, ᱱᱚᱣᱟ ᱧᱮᱞ ᱢᱮ, ᱤᱭᱩᱴᱩᱵᱽ ᱨᱮᱱ ᱢᱟᱹᱞᱤᱠ ᱟᱨ ᱦᱚᱸᱜᱼᱚᱭ ᱱᱩᱠᱤᱱᱟᱜ ᱠᱟᱱᱟ ᱱᱚᱣᱟ ᱤᱭᱩᱴᱩᱵᱽ ᱫᱚ᱾ ᱱᱩᱠᱤᱱᱟᱜ ᱧᱩᱛᱩᱢ ᱫᱚ ᱦᱚᱸᱜᱼᱚ ᱱᱚᱣᱟ ᱠᱟᱱᱟ, ᱱᱚᱰᱮ ᱢᱚᱡᱽ ᱛᱮ ᱧᱮᱞ ᱯᱩᱥᱴᱟᱹᱣ ᱢᱮ᱾ ᱟᱨ ᱱᱩᱠᱤᱱᱟᱜ ᱫᱷᱚᱨᱚᱢ ᱫᱚ ᱠᱟᱱᱟ ᱠᱷᱨᱤᱥᱴᱤᱭᱟᱱ ᱫᱷᱚᱨᱚᱢ ᱠᱟᱱ ᱛᱟᱹᱠᱤᱱᱟ᱾ ᱟᱨ ᱱᱩᱠᱤᱱᱟᱜ ᱛᱟᱦᱮᱱ ᱴᱷᱟᱹᱭ ᱦᱚᱸᱜᱼᱚ ᱱᱚᱰᱮ ᱧᱮᱞ ᱢᱮ᱾ ᱟᱨ ᱱᱩᱠᱤᱱᱟᱜ ᱡᱩᱫᱤ ᱵᱟᱭᱳᱜᱨᱟᱯᱷᱤ ᱡᱩᱫᱤᱢ ᱪᱮᱠ ᱠᱷᱟᱡ, ᱛᱚᱵᱮ ᱪᱮᱠ ᱢᱮ᱾ ᱟᱨ ᱥᱟᱱᱟᱢ ᱮᱯᱥ ᱨᱮᱭᱟᱜ ᱥᱮᱱᱴᱟᱨ ᱫᱚ ᱠᱟᱱᱟ ᱜᱩᱜᱚᱞ᱾ ᱟᱨ ᱡᱤᱢᱮᱞ, ᱯᱟᱥᱣᱟᱨᱰ ᱟᱨ ᱥᱟᱱᱟᱢ ᱟᱭᱰᱤ ᱜᱮ ᱜᱩᱜᱚᱞ ᱠᱷᱚᱱ ᱦᱤᱡᱩᱜ ᱠᱟᱱᱟ ᱟᱨ ᱜᱩᱜᱚᱞ ᱠᱷᱚᱱ ᱜᱮ ᱦᱟᱹᱴᱤᱧᱚᱜ ᱠᱟᱱᱟ᱾ ᱤᱭᱩᱴᱩᱵᱽ ᱨᱮᱭᱟᱜ ᱥᱮᱱᱴᱟᱨ ᱫᱚ ᱜᱩᱜᱚᱞ ᱠᱟᱱᱟ ᱟᱨ ᱥᱮ ᱥᱟᱱᱟᱢ ᱮᱯᱥ ᱨᱮᱭᱟᱜ ᱥᱮᱱᱴᱟᱨ ᱫᱚ ᱜᱩᱜᱚᱞ ᱠᱟᱱᱟ᱾ ᱟᱨ ᱚᱱᱟ ᱜᱩᱜᱚᱞ ᱨᱮ ᱢᱟᱹᱞᱤᱠ ᱫᱚ ᱱᱩᱠᱤᱱ ᱠᱟᱱᱟ᱾ ᱟᱨ ᱦᱚᱸᱜᱼᱚ ᱱᱚᱜᱼᱚᱭ ᱯᱟᱲᱦᱟᱣ ᱢᱮ, ᱦᱚᱸᱜᱼᱚᱭ ᱱᱚᱜᱼᱚᱭ ᱜᱩᱜᱚᱞ ᱨᱮᱱ ᱢᱟᱹᱞᱤᱠ ᱱᱩᱠᱤᱱ ᱠᱟᱱᱟ ᱠᱤᱱ ᱟᱨ ᱱᱩᱠᱤᱱ ᱜᱮ ᱜᱩᱜᱚᱞ ᱫᱚᱠᱤᱱ ᱠᱷᱩᱞᱟᱹᱣ ᱠᱟᱫᱟ᱾ ᱟᱨ ᱱᱩᱠᱤᱱᱟᱜ ᱵᱟᱭᱳᱜᱨᱟᱯᱷᱤ ᱡᱩᱫᱤᱢ ᱪᱮᱠᱟ, ᱛᱚᱵᱮ ᱪᱮᱠ ᱢᱮ, ᱮᱱᱛᱮ ᱱᱩᱠᱤᱱᱟᱜ ᱠᱟᱱᱟ ᱜᱩᱜᱚᱞ ᱫᱚ᱾ ᱟᱨ ᱱᱩᱠᱤᱱ ᱠᱷᱚᱱ ᱜᱮ ᱟᱵᱚ ᱫᱚᱵᱚᱱ ᱧᱟᱢᱮᱫ ᱠᱟᱱᱟ ᱥᱟᱱᱟᱢ ᱯᱟᱥᱣᱟᱨᱰ, ᱤᱢᱮᱞ ᱟᱭᱰᱤ ᱟᱨ ᱡᱚᱛᱚ ᱮᱯᱥ ᱜᱮ ᱜᱩᱜᱚᱞ ᱠᱷᱚᱱ ᱜᱮ ᱦᱟᱹᱴᱤᱧᱚᱜ ᱠᱟᱱᱟ᱾ ᱟᱨ ᱡᱚᱛᱚ ᱠᱚ ᱮᱯᱥ ᱫᱚ ᱞᱟᱹᱴᱩᱣᱟ ᱜᱩᱜᱚᱞ, ᱟᱨ ᱜᱩᱜᱚᱞ ᱠᱷᱚᱱ ᱜᱮ ᱯᱟᱥᱱᱟᱣ ᱠᱟᱱᱟ᱾ ᱟᱨ ᱱᱩᱠᱤᱱ ᱫᱚ ᱟᱢᱮᱨᱤᱠᱟ ᱨᱮᱠᱤᱱ ᱛᱟᱦᱮᱱ ᱠᱟᱱᱟ ᱟᱨ ᱱᱩᱠᱤᱱᱟᱜ ᱤᱧᱡᱤᱱ ᱦᱚᱸ ᱟᱢᱮᱨᱤᱠᱟ ᱨᱮᱜᱮ, ᱢᱮᱱᱠᱷᱟᱱ ᱱᱩᱠᱤᱱᱟᱜ ᱚᱲᱟᱜ ᱫᱚ ᱤᱡᱽᱨᱟᱭᱮᱞ ᱨᱮ ᱛᱟᱹᱠᱤᱱ᱾ ᱟᱨ ᱱᱩᱠᱤᱱ ᱫᱚᱠᱤᱱ ᱡᱤᱦᱩᱫᱤ ᱡᱟᱹᱛ ᱠᱟᱱᱟ, ᱢᱮᱛᱟᱜ ᱢᱮ ᱤᱡᱽᱨᱟᱭᱮᱞ᱾ ᱱᱚᱣᱟ ᱠᱷᱨᱤᱥᱴᱟᱱ ᱫᱚ ᱟᱠᱚ ᱠᱚ ᱢᱟᱱᱟᱣ ᱦᱚᱪᱚᱱᱟ ᱥᱮ, ᱩᱱᱠᱩ ᱫᱚ ᱚᱠᱚᱭ ᱵᱤᱨᱳᱫᱷ ᱮᱫ ᱠᱚᱣᱟ? ᱡᱟᱦᱟᱸᱭ ᱜᱮ ᱠᱷᱨᱤᱥᱴᱟᱱ ᱫᱷᱚᱨᱚᱢ ᱦᱟᱛᱟᱣ ᱠᱟᱜ, ᱪᱮᱫ ᱟᱢ ᱫᱚ ᱵᱤᱨᱳᱫᱷ ᱨᱮᱭᱟᱜ ᱫᱚ ᱡᱟᱹᱨᱩᱲ ᱛᱟᱦᱮᱸ ᱠᱟᱱ ᱛᱟᱢᱟ? ᱮᱱᱛᱮ ᱟᱞᱮ ᱞᱮ ᱦᱟᱛᱟᱣ ᱠᱟᱫᱟ, ᱦᱟᱛᱟᱣ ᱠᱟᱫᱟᱞᱮ, ᱟᱨ ᱟᱢ ᱫᱚ ᱪᱮᱫ ᱪᱤᱠᱟᱹᱜ ᱠᱟᱱ ᱛᱟᱢᱟ ᱭᱟ? ᱨᱮᱜᱮ ᱟᱵᱚ ᱟᱹᱫᱤᱵᱟᱹᱥᱤ ᱥᱟᱱᱛᱟᱞ ᱠᱚ ᱥᱮ ᱡᱟᱦᱟᱸ ᱛᱤᱱᱟᱹᱜ ᱜᱮ ᱟᱵᱚᱨᱮᱱ ᱠᱚ ᱠᱷᱨᱤᱥᱴᱟᱱ ᱠᱟᱱᱟ, ᱦᱤᱱᱫᱩ ᱠᱟᱱᱟ, ᱢᱩᱥᱞᱟᱹ ᱠᱟᱱᱟ ᱠᱚ, ᱱᱩᱠᱩ ᱠᱚ ᱢᱮᱛᱟᱣ ᱠᱚ ᱠᱟᱱᱟ᱾ ᱡᱟᱦᱟᱸᱭ ᱜᱮ ᱡᱟᱦᱟᱸᱴᱟᱜ ᱫᱷᱚᱨᱚᱢᱮ ᱦᱟᱛᱟᱣ ᱠᱟᱫᱟ, ᱦᱟᱛᱟᱣ ᱦᱚᱪᱚᱣᱟᱱ ᱠᱚ, ᱟᱨ ᱚᱱᱟ ᱨᱮ ᱢᱟᱱᱟᱭᱤᱡ ᱫᱚ ᱟᱢ ᱫᱚᱢ ᱚᱠᱚᱭ ᱠᱟᱱᱟ ᱭᱟ? ᱟᱨ ᱡᱮ ᱟᱢ ᱞᱮᱠᱟᱱ ᱦᱚᱲ ᱟᱨ ᱟᱢᱟᱜ ᱠᱟᱛᱷᱟ ᱠᱚ ᱟᱸᱡᱚᱢᱟ ᱥᱮ ᱪᱮᱫ ᱩᱱᱠᱩ? ᱦᱮᱸ, ᱮᱱᱛᱮ ᱪᱮᱫᱟᱜ ᱮᱱᱛᱮᱧ ᱢᱮᱱᱮᱫ ᱠᱟᱱᱟ, ᱡᱟᱦᱟᱸᱭ ᱜᱮ ᱡᱟᱦᱟᱸᱴᱟᱜ ᱫᱷᱚᱨᱚᱢᱮ ᱦᱟᱛᱟᱣ ᱠᱟᱫᱟ, ᱥᱚᱠ ᱫᱚ ᱦᱟᱛᱟᱣ ᱦᱚᱪᱚᱣᱟᱱ ᱜᱮ, ᱮᱱᱛᱮ ᱚᱱᱟ ᱨᱮ ᱢᱮᱱᱟᱭᱟ, ᱚᱱᱟ ᱨᱮ ᱞᱮᱠᱟ ᱢᱮᱱᱟᱭᱟ᱾ ᱩᱱᱠᱩᱣᱟᱜ ᱜᱷᱟᱨᱚᱸᱡᱽ ᱨᱮ ᱥᱮ ᱟᱭᱟᱜ ᱜᱷᱟᱨᱚᱸᱡᱽ ᱨᱮ ᱚᱠᱟ ᱞᱮᱠᱟᱛᱮ ᱟᱭᱟᱜ ᱜᱷᱟᱨᱚᱸᱡᱽ ᱮ ᱪᱟᱞᱟᱣ ᱵᱟᱱᱟᱣ ᱮᱫᱟ, ᱟᱡ ᱵᱟᱰᱟᱭ ᱠᱟᱱᱟ᱾ ᱟᱢ ᱛᱚ ᱩᱱᱠᱩ ᱡᱚᱢᱟᱜ ᱵᱟᱢ ᱮᱢᱟ ᱠᱚ ᱠᱟᱱᱟ ᱛᱷᱚᱨ, ᱡᱩᱫᱤ ᱮᱢᱟ ᱠᱚ ᱠᱷᱟᱡ ᱫᱚ ᱟᱢ ᱛᱮ ᱨᱚᱲ ᱨᱮᱭᱟᱜ ᱪᱟᱱᱥ ᱮᱢ ᱧᱟᱢ ᱠᱮᱭᱟ, ᱩᱱᱠᱩ ᱛᱟᱞᱟᱨᱮ ᱟᱢ ᱨᱚᱲ ᱨᱮᱭᱟᱜ ᱪᱟᱱᱥ ᱮᱢ ᱧᱟᱢ ᱠᱮᱭᱟ᱾ ᱢᱮᱱᱠᱷᱟᱱ ᱟᱢ ᱢᱟ ᱚᱱᱟ ᱢᱟ ᱵᱟᱝ, ᱟᱢ ᱢᱟ ᱩᱞᱴᱟᱹ ᱛᱮ ᱩᱱᱠᱩᱢ ᱢᱟᱱᱟᱭᱮᱫ ᱠᱚ ᱠᱟᱱ᱾ ᱪᱮᱫ ᱞᱮᱠᱟᱛᱮ ᱢᱚᱡᱽ ᱵᱚᱱ ᱛᱟᱦᱮᱱᱟ ᱚᱱᱟ ᱢᱟ ᱵᱟᱢ ᱜᱚᱴᱟᱭᱮᱫ ᱠᱟᱱ, ᱢᱮᱱᱠᱷᱟᱱ ᱟᱢ ᱢᱟ ᱵᱟᱹᱲᱤᱡᱟᱜ ᱜᱮᱢ ᱟᱹᱜᱩᱭᱮᱫ ᱠᱟᱱ᱾ ᱪᱮᱫ ᱦᱟᱹᱥᱩᱭᱮᱫ ᱢᱮᱭᱟ? ᱩᱱᱠᱩ ᱤᱡᱽᱨᱟᱭᱮᱞ ᱨᱮᱱ ᱫᱚ ᱤᱧ ᱫᱚ ᱪᱮᱫ ᱦᱚᱸ ᱵᱟᱹᱧ ᱢᱮᱛᱟ ᱠᱚ ᱠᱟᱱᱟ, ᱵᱩᱡᱷᱟᱹᱣ? ᱟᱠᱚᱣᱟᱜ ᱫᱷᱚᱨᱚᱢ ᱠᱟᱱᱟ, ᱟᱠᱚ ᱞᱮᱠᱟ ᱱᱚᱣᱟ ᱠᱚ ᱢᱟᱱᱟᱣ ᱫᱟᱲᱮᱭᱟᱜᱼᱟ, ᱟᱠᱚ ᱞᱮᱠᱟ ᱚᱫᱷᱤᱠᱟᱨ ᱦᱮᱱᱟᱜ ᱛᱟᱠᱚᱣᱟ᱾ ᱟᱨ ᱟᱢ ᱫᱚ ᱪᱮᱫ ᱦᱟᱹᱥᱩᱭᱮᱫ ᱢᱮᱭᱟ, ᱦᱟᱸ? ᱤᱡᱽᱨᱟᱭᱮᱞᱟᱜ ᱢᱚᱛᱚᱡ ᱠᱟᱱᱟ ᱱᱚᱣᱟ ᱠᱷᱨᱤᱥᱴᱟᱱ ᱫᱷᱚᱨᱚᱢ ᱫᱚ? ᱪᱮᱫ ᱟᱞᱮᱭᱟᱜ ᱫᱚ ᱵᱟᱝ ᱠᱟᱱᱟ? ᱵᱟᱭᱵᱮᱞ ᱨᱮ ᱡᱤᱥᱩ ᱢᱟᱹᱥᱤ ᱢᱮᱱᱮᱫ ᱠᱟᱱᱟ, ᱫᱩ ᱜᱚᱴᱟ ᱫᱷᱟᱹᱨᱛᱤ ᱪᱟᱞᱟᱜ ᱯᱮ ᱟᱨ ᱤᱥᱚᱨ ᱟᱨ ᱤᱧ ᱧᱩᱛᱩᱢ ᱛᱮ ᱵᱷᱟᱹᱜᱤ ᱥᱚᱢᱵᱟᱫ ᱯᱨᱚᱪᱟᱨ ᱯᱮ᱾ ᱡᱟᱦᱟᱸᱭ ᱡᱩᱫᱤ ᱯᱟᱹᱛᱭᱟᱹᱜᱼᱟ, ᱩᱱᱤ ᱫᱚ ᱵᱟᱵᱟ ᱟᱨ ᱦᱚᱯᱚᱱ ᱟᱨ ᱥᱩᱱᱚᱛ ᱟᱛᱢᱟ ᱧᱩᱛᱩᱢ ᱛᱮ ᱵᱟᱯᱛᱤᱥᱢᱟ ᱠᱚᱯᱮ ᱟᱨ ᱡᱚᱛᱚ ᱡᱟᱹᱛ ᱨᱮᱱ ᱪᱮᱞᱟ ᱠᱚᱯᱮ᱾ ᱱᱚᱣᱟ ᱤᱭᱟᱹ ᱛᱮᱜᱮ ᱟᱞᱮᱭᱟᱜ ᱫᱷᱚᱨᱚᱢ ᱠᱟᱱᱟ ᱟᱨ ᱤᱡᱽᱨᱟᱭᱮᱞᱟᱜ ᱢᱚᱛᱚᱡ ᱫᱚ ᱵᱟᱝ ᱠᱟᱱᱟ᱾ ᱟᱨ ᱱᱚᱣᱟ ᱤᱭᱟᱹ ᱛᱮᱜᱮ ᱢᱟ ᱟᱢ ᱫᱚ ᱦᱟᱹᱥᱩᱭᱮᱫ ᱢᱮᱭᱟ, ᱮᱱᱛᱮ ᱟᱞᱮ ᱢᱟ ᱮᱱᱛᱮ ᱥᱟᱨᱱᱟ ᱫᱷᱚᱨᱚᱢ ᱨᱮ ᱵᱟᱹᱱᱩᱜ ᱞᱮ᱾ ᱢᱮᱱᱠᱷᱟᱱ ᱟᱢ ᱥᱟᱹᱨᱤᱭᱟᱜ ᱛᱮ ᱵᱟᱢ ᱵᱟᱲᱟᱭ ᱠᱟᱫᱟ᱾ ᱡᱩᱫᱤᱢ ᱵᱟᱲᱟᱭᱟ, ᱛᱚᱵᱮ ᱠᱷᱨᱤᱥᱴᱟᱱ ᱫᱷᱚᱨᱚᱢ ᱨᱮ ᱦᱤᱡᱩᱜ ᱢᱮ᱾ ᱛᱚᱵᱮ ᱠᱷᱨᱤᱥᱴᱟᱱ ᱫᱷᱚᱨᱚᱢ ᱨᱮ ᱦᱮᱡ ᱞᱮᱱᱠᱷᱟᱡ ᱛᱚᱵᱮ ᱡᱚᱛᱚᱣᱟᱜ ᱮᱢ ᱵᱟᱲᱟᱭᱟ, ᱟᱨ ᱵᱟᱝᱠᱷᱟᱡ ᱟᱢ ᱚᱸᱰᱮ ᱠᱷᱚᱱ ᱟᱹᱣᱲᱤ ᱥᱟᱹᱣᱲᱤ ᱞᱟᱹᱭ ᱵᱟᱲᱟᱭ ᱛᱮᱫᱚ ᱪᱮᱫ ᱠᱟᱡᱽ ᱨᱮᱭᱟᱜ ᱦᱚᱸ ᱵᱟᱝ ᱠᱟᱱ ᱛᱟᱢᱟ᱾ ᱟᱨᱴᱤᱠᱮᱞ 25 ᱨᱮᱜᱮ ᱚᱞ ᱢᱮᱱᱟᱜᱼᱟ ᱡᱮ ᱟᱠᱚᱣᱟᱜ ᱫᱷᱚᱨᱚᱢ ᱟᱠᱚ ᱞᱮᱠᱟ ᱠᱚ ᱢᱟᱱᱟᱣ ᱵᱟᱛᱟᱣ ᱫᱟᱲᱮᱭᱟᱜᱼᱟ, ᱵᱟᱢ ᱵᱤᱨᱳᱫᱷ ᱫᱟᱲᱮᱭᱟᱜᱼᱟ᱾ ᱟᱨ ᱚᱠᱚᱭ ᱫᱚ ᱩᱱᱠᱩᱣᱟᱜ ᱫᱷᱚᱨᱚᱢ ᱵᱤᱨᱳᱫᱷ ᱫᱟ? ᱟᱹᱫᱤᱵᱟᱹᱥᱤ᱾ ᱟᱨᱴᱤᱠᱮᱞᱥ ᱚᱯᱷ ᱠᱚᱱᱥᱴᱤᱴᱤᱭᱩᱥᱚᱱ 25 ᱟᱨᱴᱤᱠᱮᱞᱥ ᱨᱮ ᱡᱩᱫᱤ ᱢᱮᱱᱟᱜ ᱠᱷᱟᱱ, ᱛᱚᱵᱮ ᱟᱯᱮ ᱫᱚ ᱪᱮᱫᱟᱜ ᱯᱮ ᱵᱤᱨᱳᱫᱷᱮᱫ ᱠᱟᱱᱟ ᱱᱚᱣᱟ ᱠᱚᱫᱚ? ᱡᱟᱦᱟᱸᱭ ᱜᱮ ᱡᱟᱦᱟᱸᱴᱟᱜ ᱫᱷᱚᱨᱚᱢᱮ ᱦᱟᱢᱮᱴ ᱟᱠᱟᱫ, ᱫᱷᱚᱨᱚᱢ ᱚᱠᱚᱭ ᱦᱚᱸ ᱟᱞᱚ ᱠᱚ ᱱᱤᱥᱟᱹᱲᱮ ᱢᱟ, ᱟᱨ ᱟᱞᱮ ᱦᱚᱸ ᱟᱯᱮᱭᱟᱜ ᱫᱷᱚᱨᱚᱢ ᱵᱟᱞᱮ ᱱᱤᱥᱟᱹᱲᱟ᱾ ᱢᱮᱱᱠᱷᱟᱱ ᱵᱷᱤᱰᱤᱭᱳ ᱵᱮᱱᱟᱣ ᱨᱮ ᱚᱠᱚᱭ ᱮᱦᱚᱵ ᱠᱟᱫᱟ ᱱᱚᱣᱟ ᱵᱮᱱᱟᱣ? ᱪᱮᱫ ᱤᱧ ᱫᱚᱧ ᱮᱦᱚᱵ ᱞᱟᱦᱟ ᱠᱟᱫᱟ ᱥᱮ ᱟᱢᱮᱢ ᱮᱦᱚᱵ ᱞᱟᱦᱟ ᱠᱟᱫᱟ? ᱟᱢᱟᱜ ᱵᱷᱤᱰᱤᱭᱳ ᱪᱮᱠ ᱢᱮᱭᱟ, ᱚᱠᱚᱭ ᱵᱤᱨᱳᱫᱷ ᱨᱮ ᱵᱷᱤᱰᱤᱭᱳ ᱵᱮᱱᱟᱣ ᱠᱟᱫᱟ? ᱤᱧ ᱵᱤᱨᱳᱫᱷ ᱨᱮ ᱥᱮ ᱥᱟᱱᱟᱢ ᱤᱥᱟᱹᱭ ᱵᱤᱨᱳᱫᱷ ᱨᱮ ᱵᱮᱱᱟᱣ ᱠᱟᱫᱟ? ᱱᱚᱣᱟ ᱟᱢ ᱵᱷᱤᱰᱤᱭᱳ ᱪᱮᱠ ᱞᱮ᱾ ᱡᱩᱫᱤ ᱵᱷᱤᱰᱤᱭᱳᱢ ᱵᱮᱱᱟᱣᱟ ᱵᱟᱝ, ᱟᱞᱮ ᱦᱚᱸ ᱵᱟᱞᱮ ᱵᱟᱹᱜᱤᱭᱟ᱾ ᱟᱨ ᱛᱤᱥ ᱦᱚᱸ ᱵᱟᱯᱮ ᱨᱚᱠᱟᱣ ᱫᱟᱲᱮᱭᱟᱜᱼᱟ, ᱟᱞᱮ ᱵᱟᱝ ᱪᱮᱫ ᱦᱚᱸ ᱵᱟᱠᱚ ᱪᱮᱠᱟ ᱫᱟᱲᱮᱭᱟᱞᱮᱭᱟ᱾ ᱱᱚᱣᱟᱧ ᱞᱟᱹᱭ ᱠᱮᱫᱟ᱾ ᱟᱨ ᱱᱚᱣᱟ ᱠᱟᱛᱷᱟ ᱟᱸᱡᱚᱢ ᱠᱟᱜ ᱢᱮ᱾ ᱛᱚ ᱟᱸᱡᱚᱢ ᱠᱮᱫᱟ ᱵᱚᱱ ᱥᱮᱸᱜᱮᱞ ᱡᱚᱦᱟᱨ ᱭᱩᱴᱩᱵᱽ ᱪᱮᱱᱮᱞ ᱟᱨ ᱡᱤᱥᱩ ᱢᱮᱛᱟ ᱠᱚᱣᱟ ᱭᱩᱴᱩᱵᱽ ᱪᱮᱱᱮᱞ ᱨᱮ ᱪᱮᱫ ᱞᱮᱠᱟ ᱨᱤᱯᱞᱟᱭ ᱦᱩᱭᱩᱜ ᱠᱟᱱᱟ, ᱟᱫᱚ ᱵᱚᱱ ᱵᱩᱡᱷᱟᱹᱣ ᱵᱷᱮᱜᱟᱨ ᱠᱮᱫᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ, ᱟᱨ ᱫᱟᱨᱟᱭ ᱠᱟᱱᱟ ᱵᱷᱤᱰᱤᱭᱳ ᱨᱮ ᱵᱚᱱ ᱧᱟᱯᱟᱢ ᱠᱟᱱᱟ᱾ ᱢᱟ ᱮᱸᱰᱮᱠᱷᱟᱱ ᱥᱟᱱᱟᱢ ᱠᱚᱜᱮ ᱡᱤᱥᱩ ᱢᱟᱨᱟᱝ᱾